ᱢᱟ ᱛᱚᱵᱮ ᱱᱚᱣᱟ ᱵᱷᱟᱲᱟ ᱧᱩᱛᱩᱢ ᱛᱮᱦᱮᱧ ᱠᱟᱛᱷᱟ ᱟᱢ ᱫᱚ ᱩᱢ ᱱᱟᱲᱠᱟ ᱤᱫᱤᱭᱮᱫ ᱢᱮᱭᱟᱞᱮ᱾ ᱢᱟᱨᱟᱝ ᱵᱩᱨᱩ ᱩᱢ ᱱᱟᱲᱠᱟ ᱤᱫᱤᱭᱮᱫ ᱢᱮᱭᱟ᱾ ᱱᱟᱯᱟᱭ ᱛᱮᱜᱮ ᱛᱚᱵᱮ ᱠᱷᱟᱱ ᱫᱚ᱾ ᱩᱢ ᱠᱟᱱᱟᱞᱮ, ᱱᱟᱲᱠᱟᱜ ᱠᱟᱱᱟᱞᱮ, ᱠᱟᱛᱷᱟ ᱢᱟᱨᱟᱝ ᱵᱩᱨᱩ ᱧᱮᱞ ᱥᱟᱹᱠᱷᱤ ᱢᱮ᱾ ᱢᱟᱨᱟᱝ ᱵᱩᱨᱩ ᱞᱮ ᱩᱢ ᱩᱱᱤ ᱫᱚ ᱥᱟᱹᱠᱷᱤ ᱠᱟᱱᱟ᱾ ᱚᱱᱟ ᱜᱮᱵᱚᱱ ᱞᱟᱹᱭᱮᱫ ᱫᱚ᱾ ᱟᱨ ᱛᱚᱵᱮ ᱦᱟᱯᱲᱟᱢ ᱠᱚ, ᱯᱩᱨᱩᱫᱷᱩᱞ ᱠᱚ, ᱡᱟᱦᱟᱸ ᱜᱮ ᱢᱮᱱᱟᱜ ᱯᱮᱭᱟ, ᱵᱷᱟᱲᱟ ᱧᱩᱛᱩᱢ ᱛᱮ ᱛᱮᱦᱮᱧ ᱠᱟᱛᱷᱟ ᱱᱩᱠᱩ ᱦᱩᱭᱩᱜ ᱠᱟᱱᱟ, ᱛᱮᱦᱮᱧ ᱫᱚ ᱱᱩᱠᱤᱱ ᱢᱮᱥᱟ ᱠᱤᱱ ᱯᱮ᱾ ᱠᱟᱞᱟ ᱨᱟᱢᱚ᱾ ᱥᱚᱨᱚᱜᱽ ᱨᱮ ᱱᱟᱭᱛᱮ ᱱᱟᱯᱟᱭ ᱛᱮᱜᱮ ᱵᱟᱲᱮ ᱠᱤᱱ ᱛᱟᱦᱮᱱ ᱢᱟ᱾ ᱤᱱᱟᱹᱜ ᱦᱩᱭ ᱠᱟᱱᱟ᱾ ᱜᱚᱰᱟ ᱯᱮ ᱢᱟ, ᱜᱚᱰ ᱯᱮ ᱡᱚᱛᱚ ᱦᱚᱲ, ᱡᱚᱛᱚ ᱜᱚᱰ ᱯᱮ᱾ ᱮ ᱨᱟᱢᱪᱟᱸᱫᱽ, ᱜᱚᱰ ᱢᱮ᱾ ᱟᱨ ᱢᱤᱫ ᱡᱚᱠᱷᱟ, ᱦᱮᱸ, ᱦᱤᱡᱩᱜ ᱢᱮ᱾ ᱵᱟᱰᱟᱭ ᱜᱮ᱾ ᱦᱚᱸ, ᱴᱷᱤᱠ ᱜᱮᱭᱟ᱾ ᱦᱚᱸ, ᱦᱚᱸ, ᱴᱷᱤᱠ ᱜᱮᱭᱟ᱾ ᱟᱫᱚ ᱦᱩᱭ᱾ ᱛᱮᱦᱮᱧ ᱩᱛᱛᱚᱨ ᱫᱚᱠᱠᱷᱤᱱ ᱯᱩᱨᱩᱵ ᱯᱚᱪᱷᱤᱢ ᱨᱤᱱ ᱥᱟᱱᱟᱢ ᱜᱩᱨᱩᱡᱚᱱ ᱠᱚ ᱵᱟᱝ ᱜᱩᱨᱩᱫᱩᱞ ᱵᱟᱵᱟ ᱠᱚ ᱠᱟᱹᱢᱤ ᱟᱠᱟᱫ ᱛᱟᱵᱚᱱ ᱜᱮᱭᱟᱭ᱾ ᱟᱫᱚ ᱛᱮᱦᱮᱧ ᱡᱟᱦᱟᱸ 9,